ᱟᱥᱟᱢ ᱯᱚᱱᱚᱛ ᱠᱳᱠᱨᱟᱡᱷᱟᱨ ᱦᱚᱱᱚᱛ ᱫᱚᱠᱠᱷᱤᱱ ᱰᱳᱵᱨᱟᱜᱟᱸᱣ ᱟᱹᱛᱩ ᱨᱮ ᱢᱚᱬᱮ ᱜᱚᱴᱟᱝ ᱥᱟᱱᱛᱟᱲ ᱦᱚᱲ ᱠᱚ ᱜᱚᱡ ᱜᱩᱨ ᱞᱮᱱᱟ 18 ᱢᱮ 1996 ᱥᱟᱹᱦᱤᱛ ᱨᱮ ᱵᱳᱰᱳ ᱞᱚᱞᱚ ᱦᱟᱛᱟᱝᱤᱭᱟᱹ ᱠᱚᱣᱟᱜ ᱥᱮᱸᱜᱮᱞ ᱴᱩᱴᱤ ᱛᱮ᱾ ᱢᱮᱱᱠᱷᱟᱱ ᱵᱟᱲᱟᱭ ᱧᱟᱢ ᱟᱠᱟᱱᱟ ᱵᱟᱝᱢᱟ ᱩᱱ ᱚᱠᱛᱮ ᱨᱮ ᱟᱭᱢᱟ ᱥᱟᱱᱛᱟᱲ ᱜᱮ ᱨᱤᱞᱤᱯ ᱠᱮᱢᱯ ᱨᱮᱠᱚ ᱛᱟᱦᱮᱸ ᱞᱮᱱᱛᱮ ᱩᱱᱠᱩ ᱫᱚ ᱱᱤᱛ ᱦᱚᱸ ᱵᱟᱧᱪᱟᱣ ᱢᱮᱱᱟᱜ ᱠᱚᱜᱮᱭᱟ᱾ ᱢᱮᱱᱠᱷᱟᱱ ᱱᱤᱛ ᱫᱷᱟᱹᱵᱤᱡ ᱛᱮ ᱩᱱᱠᱩᱣᱟᱜ ᱚᱲᱟᱜ ᱫᱚ ᱥᱟᱱᱟᱢᱟᱜ ᱞᱚ ᱛᱚᱨᱚᱡ ᱟᱠᱟᱱ ᱛᱮ ᱥᱚᱨᱠᱟᱨ ᱯᱟᱦᱴᱟ ᱥᱮᱫ ᱠᱷᱚᱱ ᱪᱮᱫ ᱜᱚᱲᱚ ᱥᱚᱯᱚᱦᱚᱫ ᱦᱚᱸ ᱵᱟᱝ ᱠᱚ ᱧᱟᱢ ᱟᱠᱟᱫᱟ᱾ ᱱᱚᱣᱟ ᱫᱚ ᱱᱚᱝᱠᱟ ᱦᱩᱭᱱᱟ, ᱡᱮᱞᱮᱠᱟ ᱱᱚᱣᱟ ᱴᱚᱞᱟ ᱥᱮ ᱱᱤᱭᱟᱹ ᱢᱚᱛᱚ ᱫᱚ ᱵᱟᱹᱧ ᱢᱮᱱ ᱠᱮᱭᱟ, ᱟᱥᱟᱢ ᱜᱮ ᱟᱫᱷᱟ ᱟᱫᱷᱤ᱾ ᱛᱚ ᱱᱚᱝᱠᱟᱱᱟᱜ ᱥᱚᱢᱚᱥᱥᱟ ᱦᱩᱭᱱᱟ ᱱᱚᱣᱟ ᱴᱚᱞᱟ ᱨᱮ, ᱢᱮᱱᱠᱷᱟᱱ ᱱᱚᱣᱟ ᱠᱚ ᱟᱞᱮ ᱫᱚ ᱱᱚᱣᱟ ᱪᱤᱱᱛᱟᱹ ᱠᱩᱠᱢᱩ ᱫᱚ ᱵᱟᱝ ᱛᱟᱦᱮᱸ ᱠᱟᱱᱟ᱾ ᱢᱮᱱᱠᱷᱟᱱ ᱟᱪᱠᱟ ᱞᱮᱠᱟᱛᱮ ᱟᱞᱮ ᱫᱚᱞᱮ ᱱᱚᱝᱠᱟ ᱞᱮ ᱦᱩᱫᱤᱥ ᱠᱟᱱ ᱛᱟᱦᱮᱱᱟ, ᱯᱟᱥᱮᱡ ᱮᱴᱟᱜ ᱮᱴᱟᱜ ᱡᱟᱭᱜᱟ ᱨᱮ ᱱᱚᱝᱠᱟᱱᱟᱜ ᱦᱩᱭᱩᱜᱼᱟ, ᱢᱮᱱᱠᱷᱟᱱ ᱛᱤᱦᱤᱧ ᱞᱮ ᱧᱮᱞ ᱠᱮᱫᱟ ᱜᱚᱴᱟ ᱴᱚᱞᱟ ᱨᱮᱱ ᱥᱟᱱᱛᱟᱞ ᱠᱚᱠᱚ ᱞᱟᱜᱟ ᱠᱮᱫ ᱠᱚᱣᱟ᱾ ᱢᱮᱱᱠᱷᱟᱱ ᱚᱱᱟᱨᱮ ᱩᱱᱨᱮ ᱛᱷᱚᱲᱟ ᱜᱟᱱ ᱠᱚ ᱪᱤᱱᱛᱟᱹ ᱞᱮᱫ ᱜᱮᱭᱟ, ᱢᱮᱱᱠᱷᱟᱱ ᱩᱱᱠᱩ ᱛᱤᱸᱜᱩ ᱫᱟᱨᱟᱢ ᱠᱚ ᱨᱮᱭᱟᱜ, ᱢᱮᱱᱠᱷᱟᱱ ᱩᱱᱠᱩᱣᱟᱜ ᱫᱚ ᱥᱮᱸᱜᱮᱞ ᱴᱩᱴᱤ ᱥᱮ ᱵᱟᱱᱫᱩᱠ ᱞᱮᱠᱟᱱᱟᱜ ᱛᱟᱦᱮᱸ ᱠᱟᱱᱛᱮ, ᱢᱮᱱᱠᱷᱟᱱ ᱟᱜ ᱥᱟᱨ ᱛᱮ ᱟᱞᱮ ᱚᱠᱟ ᱞᱟᱹᱲᱦᱟᱹᱭᱚᱜ ᱞᱮ ᱛᱤᱸᱜᱩ ᱫᱟᱨᱟᱢ ᱞᱟᱹᱜᱤᱫ ᱞᱮ ᱪᱮᱥᱴᱟ ᱞᱮᱫ, ᱢᱮᱱᱠᱷᱟᱱ ᱚᱱᱟ ᱨᱮ ᱵᱟᱞᱮ ᱫᱟᱲᱮᱭᱟᱫᱟ᱾ ᱟᱨ ᱩᱱᱨᱮ ᱱᱚᱝᱠᱟᱱᱟᱜ ᱦᱩᱭᱱᱟ, ᱛᱚᱵᱮ ᱟᱞᱮ ᱫᱟᱹᱫᱟᱹᱲ ᱞᱟᱜᱟᱣᱟᱫ ᱞᱮᱭᱟ᱾ ᱟᱨ ᱚᱱᱠᱟ ᱛᱮᱞᱮ ᱫᱟᱹᱲ ᱠᱮᱫ ᱛᱮ ᱮᱴᱟᱜ ᱨᱮᱞᱮ ᱛᱟᱦᱮᱸᱭᱮᱱᱟ, ᱚᱱᱠᱟᱱᱟᱜ ᱥᱟᱞᱟᱠᱟᱴᱤ ᱨᱤᱞᱤᱯ ᱠᱮᱢᱯ ᱨᱮ᱾ ᱢᱮᱱᱠᱷᱟᱱ ᱟᱞᱮᱭᱟᱜ ᱚᱠᱟᱴᱟᱜ ᱚᱲᱟᱜ ᱨᱮ ᱥᱚᱢᱯᱚᱛᱤ ᱠᱚ ᱛᱟᱦᱮᱸ ᱠᱟᱱ, ᱛᱚ ᱟᱹᱰᱤ ᱰᱷᱮᱨ ᱱᱟᱨᱵᱟ ᱠᱷᱟᱨᱵᱟᱭᱮᱱᱟ᱾ ᱢᱮᱱᱠᱷᱟᱱ ᱚᱱᱟ ᱞᱮᱠᱟᱛᱮ ᱟᱞᱮ ᱚᱱᱟ ᱨᱮ ᱠᱷᱚᱛᱤ ᱯᱩᱨᱚᱱ ᱫᱚ ᱟᱞᱮ ᱢᱚᱡᱽ ᱛᱮ ᱞᱮᱠᱟᱛᱮ ᱨᱩᱣᱟᱹᱲ ᱫᱚ ᱵᱟᱞᱮ ᱧᱟᱢ ᱞᱮᱜᱼᱟ᱾ ᱛᱚ ᱛᱮᱦᱮᱧ ᱞᱮ ᱧᱮᱞ ᱠᱮᱜᱼᱟ ᱚᱸᱰᱮ ᱠᱷᱚᱱ ᱦᱮᱡ ᱠᱟᱛᱮ 1.5 ᱢᱟᱹᱦᱱᱟᱹ ᱛᱟᱭᱱᱚᱢ, ᱛᱚ ᱟᱞᱮᱭᱟᱜ ᱥᱚᱢᱯᱚᱛᱤ ᱫᱚ ᱮᱱᱦᱚᱸ ᱞᱚᱜ ᱠᱟᱱ ᱛᱟᱦᱮᱱᱟ, ᱢᱮᱱᱠᱷᱟᱱ ᱟᱹᱰᱤ ᱩᱛᱟᱹᱨ ᱠᱷᱚᱛᱤ ᱦᱩᱭᱱᱟ, ᱜᱟᱹᱭ ᱰᱟᱝᱨᱟ ᱟᱨ ᱫᱷᱚᱱ ᱥᱚᱢᱯᱚᱛᱤ ᱱᱚᱝᱠᱟᱱᱟᱜ ᱞᱚᱥ ᱦᱩᱭᱮᱱ ᱛᱟᱞᱮᱭᱟ, ᱢᱮᱱᱠᱷᱟᱱ ᱚᱱᱟ ᱞᱮᱠᱟ ᱟᱞᱮ ᱨᱩᱣᱟᱹᱲ ᱫᱚ ᱵᱟᱞᱮ ᱧᱟᱢ ᱞᱮᱫᱟ᱾ ᱟᱨ ᱢᱮᱱᱠᱷᱟᱱ ᱚᱱᱟ ᱨᱮ ᱡᱟ ᱠᱷᱚᱛᱤ ᱥᱚᱨᱠᱟᱨᱮ ᱮᱢᱟᱜ ᱞᱮᱭᱟ, ᱢᱮᱱᱠᱷᱟᱱ ᱚᱱᱟ ᱞᱮᱠᱟ ᱯᱩᱨᱚᱱ ᱞᱮᱠᱟ ᱫᱚ ᱵᱟᱭ ᱮᱢᱟᱜ ᱞᱮᱭᱟ, ᱮᱠᱮᱱ 10,000 ᱴᱟᱠᱟ ᱟᱨ ᱢᱤᱫ ᱵᱟᱱ ᱠᱟᱛᱮ ᱴᱤᱱᱮ ᱮᱢᱟᱜ ᱞᱮᱭᱟ, ᱵᱟᱹᱲᱛᱤ ᱫᱚ ᱵᱟᱹᱱᱩᱜᱼᱟ᱾ ᱢᱮᱱᱠᱷᱟᱱ ᱱᱚᱣᱟ ᱨᱮ ᱛᱮᱦᱮᱧ ᱫᱷᱟᱹᱵᱤᱡ ᱛᱮ ᱟᱞᱮ ᱚᱱᱠᱟᱱᱟᱜ ᱥᱩᱵᱤᱫᱷᱟ ᱫᱚ ᱵᱟᱞᱮ ᱧᱟᱢ ᱫᱟᱲᱮᱭᱟᱫᱟ᱾ ᱯᱨᱚᱛᱷᱚᱢ ᱫᱚᱠᱚ ᱞᱟᱹᱭ ᱠᱮᱫᱟ ᱨᱤᱡᱟᱨᱵᱷ ᱦᱟᱥᱟ ᱠᱚ ᱞᱟᱜᱟᱣ ᱠᱚᱣᱟ ᱢᱮᱱᱛᱮ᱾ ᱦᱮᱸ, ᱚᱠᱟᱴᱟᱜ 1996 18 ᱢᱮ ᱦᱤᱞᱳᱜ ᱟᱞᱮ ᱫᱚ ᱵᱟᱱᱫᱩᱠ ᱟᱱᱛᱮ ᱜᱩᱞᱤ ᱜᱩᱞᱤ ᱛᱮᱠᱚ ᱜᱩᱞᱤ ᱫᱟᱹᱲ ᱧᱤᱨ ᱦᱚᱪᱚ ᱠᱮᱫ ᱞᱮᱭᱟ 17 ᱛᱟᱹᱨᱤᱠᱷ ᱨᱮ᱾ ᱫᱚᱥᱟᱨ ᱦᱤᱞᱳᱜ 18 ᱛᱟᱹᱨᱤᱠᱷ ᱫᱚ ᱚᱲᱟᱜ ᱠᱚᱠᱚ ᱡᱮᱨᱮᱫ ᱯᱩᱴᱩᱨ ᱠᱮᱫ ᱛᱟᱞᱮᱭᱟ᱾ ᱟᱨ ᱟᱛᱳ ᱠᱚᱨᱮᱱ ᱚᱠᱚᱭ ᱠᱚ ᱵᱟᱞᱮ ᱫᱟᱹᱲ ᱫᱟᱲᱮᱭᱟᱜ ᱦᱚᱲ, ᱱᱩᱠᱩ ᱫᱚ ᱢᱟᱜ ᱜᱚᱡ ᱠᱮᱫ ᱠᱚᱣᱟ ᱠᱚ ᱟᱨ ᱚᱲᱟᱜ ᱠᱚ ᱡᱮᱨᱮᱫ ᱯᱩᱴᱩᱨ ᱠᱮᱫᱟ᱾ ᱟᱨ ᱤᱧ ᱵᱚᱭᱦᱟ ᱫᱚ ᱥᱟᱹᱨᱤᱜᱮ ᱞᱟᱜᱟ ᱞᱟᱜᱟᱛᱮ ᱢᱟᱜ ᱞᱮᱫᱮᱭᱟᱠᱚ ᱠᱷᱤᱫᱤ ᱠᱷᱤᱫᱤ 10-12 ᱴᱷᱮᱡ᱾ ᱛᱚ ᱚᱸᱰᱮ ᱠᱷᱚᱡ ᱫᱚ ᱥᱟᱹᱨᱤᱜᱮ ᱤᱧ ᱵᱟᱧᱪᱟᱣ ᱞᱮᱫᱮᱭᱟ, ᱵᱟᱧᱪᱟᱣ ᱞᱮᱫᱮᱭᱟ᱾ ᱟᱨ ᱚᱸᱰᱮ ᱠᱷᱚᱡ ᱞᱮ ᱫᱟᱹᱲ ᱠᱮᱫᱟ᱾ ᱟᱞᱮ ᱵᱟᱧᱪᱟᱣ ᱞᱟᱹᱜᱤᱫ ᱞᱮ ᱫᱚᱦᱚ ᱞᱮᱫᱟ ᱡᱟᱭᱜᱟ, ᱚᱸᱰᱮ ᱦᱚᱸ ᱦᱟᱱᱛᱮ ᱱᱟᱛᱮ ᱠᱷᱚᱡ ᱵᱟᱱᱫᱩᱠ ᱜᱩᱞᱤ ᱤᱭᱟᱹᱭᱮᱱᱛᱮ, ᱚᱱᱟ ᱫᱚ ᱡᱟᱭᱜᱟ ᱫᱚ ᱦᱩᱭ ᱛᱟᱦᱮᱸ ᱠᱟᱱᱟ ᱠᱷᱩᱫᱨᱩ ᱵᱚᱥᱩ ᱜᱟᱶ ᱠᱞᱟᱵᱽ᱾ ᱦᱮᱸ, ᱚᱱᱟ ᱠᱞᱟᱵᱽ ᱨᱮᱞᱮ ᱰᱮᱨᱟ ᱞᱮᱱᱟ᱾ ᱫᱚᱥᱟᱨ ᱦᱤᱞᱳᱜ ᱚᱸᱰᱮ ᱠᱷᱚᱡ ᱦᱚᱸ ᱫᱟᱹᱫᱟᱹᱲ ᱦᱩᱭᱮᱱ ᱛᱟᱞᱮ ᱥᱟᱞᱟᱠᱟᱴᱤ, ᱥᱟᱞᱟᱠᱟᱴᱤ ᱨᱮᱞᱮ ᱛᱟᱦᱮᱸᱭᱮᱱᱟ᱾ ᱚᱸᱰᱮ ᱠᱷᱚᱡ ᱦᱚᱸ ᱟᱹᱰᱤ ᱛᱮᱫ ᱡᱟᱭ ᱡᱟᱵᱚᱛᱤ ᱛᱤᱱᱟᱹᱜ ᱱᱚᱝᱠᱟ ᱦᱚᱲ ᱦᱟᱣᱞᱟᱹᱛ ᱨᱮᱞᱮ ᱯᱟᱲᱟᱣᱱᱟ, ᱨᱩᱣᱟᱹ ᱦᱟᱹᱥᱩ, ᱢᱤᱫᱴᱮᱡ ᱩᱱᱠᱩ ᱞᱟᱦᱟ ᱛᱤᱭᱟᱹᱜ ᱜᱩᱰᱩ ᱞᱮᱠᱟ ᱡᱚᱛᱚ ᱦᱚᱲ ᱨᱮᱫ ᱛᱮᱯᱮᱫ ᱞᱮ ᱛᱟᱦᱮᱸᱭᱮᱱᱟ᱾ ᱟᱨ ᱨᱟᱱ ᱢᱩᱨᱜᱟᱹᱱ ᱢᱚᱡᱽ ᱛᱮ ᱵᱟᱝ ᱦᱩᱭᱩᱜ ᱠᱟᱱ ᱛᱟᱦᱮᱸᱜᱼᱟ ᱪᱮᱫ ᱦᱚᱸ, ᱟᱨ ᱡᱚᱢ ᱧᱩ ᱦᱚᱸ ᱚᱱᱠᱟ ᱜᱮ ᱵᱟᱠᱚ ᱮᱢᱟᱣᱟᱞᱮ ᱠᱟᱱ ᱛᱟᱦᱮᱸᱜᱼᱟ᱾ ᱟᱞᱮ 3 ᱪᱟᱸᱫᱳ ᱞᱮ ᱛᱟᱦᱮᱸᱭᱮᱱᱟ᱾ 3 ᱪᱟᱸᱫᱳ ᱛᱟᱦᱮᱸ ᱠᱟᱛᱮᱫ ᱟᱹᱰᱤ ᱛᱮᱫ ᱡᱚᱨᱢᱚᱴ ᱛᱮ ᱠᱷᱟᱹᱞᱤ ᱚᱲᱟᱜ ᱛᱮ ᱨᱩᱣᱟᱹᱲ ᱥᱟᱱᱛᱚᱱᱟ ᱠᱚ ᱮᱢᱟᱜ ᱞᱮᱭᱟ, ᱢᱤᱫ ᱵᱟᱱ ᱠᱟᱛᱮ ᱴᱤᱱ, ᱤᱱᱟᱹᱜᱮ, ᱤᱱᱟᱹᱜᱮ᱾ ᱟᱨ ᱚᱲᱟᱜ ᱠᱚ ᱡᱮᱨᱮᱫ ᱯᱩᱴᱩᱨ ᱠᱮᱫᱟ᱾ ᱚᱲᱟᱜ ᱛᱮᱦᱮᱧ ᱱᱚᱣᱟ ᱤᱧ ᱠᱟᱴ ᱚᱲᱟᱜ ᱛᱟᱦᱮᱸ ᱠᱟᱱᱟ, ᱱᱚᱣᱟ ᱱᱚᱜᱼᱚᱭ ᱪᱤᱠᱷᱱᱟᱹ ᱧᱮᱞᱚᱜ ᱠᱟᱱ ᱜᱮᱭᱟ, ᱱᱚᱜᱼᱚᱭ ᱪᱤᱠᱷᱱᱟᱹ ᱧᱮᱞᱚᱜ ᱠᱟᱱ ᱜᱮᱭᱟ, ᱱᱚᱣᱟ ᱫᱚ ᱡᱮᱨᱮᱫ ᱛᱮᱠᱚ ᱡᱮᱨᱮᱫ ᱯᱩᱴᱩᱨ ᱠᱮᱫᱟ᱾ ᱢᱤᱫᱴᱮᱡ ᱦᱚᱸ ᱵᱟᱝ, ᱜᱟᱹᱭ ᱰᱟᱝᱨᱟ ᱥᱟᱱᱟᱢ ᱠᱚ ᱟᱫ ᱪᱟᱵᱟᱭᱮᱱ ᱛᱟᱞᱮᱭᱟ᱾ ᱟᱞᱮ ᱛᱮᱦᱮᱧ ᱫᱷᱟᱹᱵᱤᱡ ᱚᱥᱟᱱᱛᱤ ᱨᱮᱜᱮ ᱢᱮᱱᱟᱜ ᱞᱮᱭᱟ, ᱟᱨ ᱱᱮᱰᱮ ᱜᱮ ᱤᱧᱟᱹᱜ ᱨᱚᱲ ᱫᱚ ᱱᱮᱰᱮ ᱜᱮ ᱢᱩᱪᱟᱹᱫ ᱠᱮᱫᱟ᱾ ᱡᱚᱛᱚ ᱠᱚ ᱡᱚᱦᱟᱨ᱾